ᱰᱟᱺᱜᱩᱣᱟᱹ ᱵᱚᱭᱚᱥ ᱨᱮᱢᱟ ᱢᱚᱡᱽ ᱜᱮ ᱱᱩᱱᱩ ᱦᱤᱞᱟᱹᱣ ᱠᱟᱛᱮ, ᱰᱟᱱᱥ ᱠᱟᱛᱮ ᱟᱢᱨᱮᱱ ᱤᱱᱥᱴᱟᱜᱨᱟᱢ ᱨᱮ ᱯᱷᱚᱞᱳᱣᱟᱨ ᱮᱢ ᱮᱱᱴᱟᱨᱴᱮᱱᱢᱮᱱᱴ ᱮᱫ ᱠᱚ᱾ ᱟᱨ ᱡᱚᱠᱷᱚᱱ ᱠᱚ ᱡᱟᱶᱟᱭ ᱢᱮᱭᱟ, ᱛᱚᱠᱷᱚᱱ ᱜᱮ ᱟᱢᱨᱮᱱ ᱜᱤᱫᱽᱨᱟᱹᱢ ᱧᱮᱞᱮᱭᱟ, ᱟᱢᱟᱜ ᱵᱷᱤᱰᱤᱭᱳ ᱜᱮ, ᱱᱚᱣᱟ ᱱᱩᱱᱩ ᱦᱤᱞᱟᱹᱣ ᱵᱷᱤᱰᱤᱭᱳ ᱜᱮ ᱧᱮᱞ ᱠᱟᱛᱮ ᱟᱢᱨᱮᱱ ᱜᱤᱫᱽᱨᱟᱹᱭ ᱦᱤᱞᱟᱹᱣ ᱮᱫᱟ, ᱛᱚᱠᱷᱚᱱ ᱪᱮᱫ ᱮᱢ ᱪᱤᱠᱟᱹᱭᱟ? বলতে পারবো না। ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱱᱟᱯᱟᱭ ᱜᱮ ᱢᱮᱱᱟᱜ ᱯᱮᱭᱟ᱾ ᱤᱧ ᱠᱚᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱪᱚᱞᱚ, ᱟᱨ ᱵᱮᱥᱤ ᱵᱟᱝ ᱡᱷᱟᱲ ᱯᱟᱠᱟᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱳᱠᱮ᱾ ᱚᱱᱟ ᱞᱟᱹᱜᱤᱫ ᱛᱮ ᱟᱞᱮ ᱫᱚᱞᱮ ᱮᱢᱵᱤ ᱫᱚᱞᱮ ᱯᱮᱨᱮᱡ ᱟᱠᱟᱫᱟ, ᱡᱟᱛᱮ ᱮᱢᱵᱤ ᱯᱮᱨᱮᱡ ᱠᱟᱛᱮ ᱟᱯᱮᱭᱟᱜ ᱚᱱᱟ ᱰᱮᱠᱮ ᱦᱤᱞᱟᱹᱣ ᱵᱷᱤᱰᱤᱭᱳ ᱠᱚᱞᱮ ᱧᱮᱞ ᱫᱟᱲᱮᱭᱟᱜᱼᱟ, ᱩᱱᱠᱩ ᱪᱷᱟᱹᱯᱨᱤ ᱪᱷᱟᱯᱨᱟᱣᱟᱜ ᱰᱮᱠᱮ ᱦᱤᱞᱟᱹᱣ ᱠᱚ ᱵᱷᱤᱰᱤᱭᱳ ᱞᱮ ᱧᱮᱞ ᱫᱟᱲᱮᱭᱟᱜᱼᱟ᱾ ᱵᱟᱯᱨᱮ ᱵᱟᱯᱨᱮ, ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? ᱠᱚᱨᱟᱣᱮᱫ ᱠᱷᱟᱡ ᱫᱚ ᱛᱷᱚᱲᱟ ᱢᱚᱡᱽ ᱧᱚᱜᱟᱜ ᱵᱷᱤᱰᱤᱭᱳ ᱠᱚᱨᱟᱣ ᱯᱮ, ᱥᱮ ᱫᱚ ᱵᱟᱝ ᱠᱷᱟᱹᱞᱤ ᱚᱱᱟ ᱥᱟᱹᱲᱤ ᱦᱚᱨᱚᱜ ᱠᱟᱛᱮ, ᱥᱟᱭᱟ ᱦᱚᱨᱚᱜ ᱠᱟᱛᱮ ᱦᱟᱱᱮ ᱰᱮᱠᱮ ᱯᱮ ᱦᱤᱞᱟᱹᱣ ᱮᱫᱟ, ᱵᱟᱥ ᱚᱱᱟ ᱜᱮ ᱦᱩᱭᱩᱜ ᱠᱟᱱᱟ ᱠᱤᱱᱟ ᱵᱷᱤᱰᱤᱭᱳ᱾ কি মানুষ রে বাবা, ছি! ᱚᱥᱞᱤᱞ ᱵᱷᱤᱰᱤᱭᱳ ᱟᱢ ᱤᱱᱥᱴᱟᱜᱨᱟᱢ ᱨᱮᱢ ᱤᱭᱟᱹᱭᱮᱫᱟᱢ, ᱡᱩᱛ ᱮᱫᱟᱢ, ᱟᱨ ᱱᱚᱣᱟ ᱜᱮ ᱡᱚᱠᱷᱚᱱ ᱨᱳᱥᱴᱟᱨ ᱠᱚ ᱨᱳᱥᱴ ᱢᱮᱭᱟ, ᱛᱚᱠᱷᱚᱱ ᱫᱚ ᱢᱮᱱᱫᱟ, "ᱤᱧ ᱫᱚ ᱚᱥᱞᱤᱞ ᱵᱷᱟᱵᱮ ᱠᱚ ᱨᱳᱥᱴᱤᱧ ᱠᱟᱱᱟ, ᱦᱟᱱᱟᱧ ᱠᱟᱱᱟ ᱠᱚ, ᱱᱟᱣᱟᱧ ᱠᱟᱱᱟ ᱠᱚ", ᱛᱚᱠᱷᱚᱱ ᱫᱚ ᱥᱤᱢᱯᱟᱹᱛᱤ ᱦᱟᱛᱟᱣ ᱦᱤᱡᱩᱜ ᱤᱭᱩᱴᱩᱵᱽ ᱨᱮ, "ᱤᱧ ᱫᱚ ᱱᱚᱝᱠᱟᱧ ᱠᱟᱱᱟ ᱠᱚ, ᱦᱟᱱᱠᱟᱧ ᱠᱟᱱᱟ ᱠᱚ, ᱱᱚᱝᱠᱟ ᱠᱚ ᱢᱤᱛᱟᱹᱧ ᱠᱟᱱᱟ᱾" ᱚᱱᱟ ᱫᱚ ᱛᱚᱠᱷᱚᱱ ᱫᱚ ᱚᱱᱟ ᱚᱠᱟ ᱵᱷᱩᱜᱟᱹᱜ ᱨᱮ ᱠᱷᱟᱹᱲ ᱠᱚᱜ ᱛᱟᱢᱟ ᱚᱱᱟ ᱤᱭᱟᱹ ᱫᱚ, ᱡᱮ ᱱᱚᱝᱠᱟᱱᱟᱜ ᱵᱷᱤᱰᱤᱭᱳᱧ ᱡᱩᱛ ᱠᱷᱟᱡ ᱤᱧ ᱫᱚᱠᱚ ᱤᱭᱟᱹᱧ ᱜᱮᱭᱟ, ᱨᱳᱥᱴᱤᱧ ᱜᱮᱭᱟ ᱠᱚ᱾ ᱛᱚ ᱵᱷᱟᱹᱞᱤ ᱵᱷᱟᱹᱞᱤ ᱠᱚᱱᱴᱮᱱᱴ ᱡᱩᱛ ᱢᱮ, ᱮᱴᱟᱜ ᱦᱚᱲ ᱫᱚ ᱵᱷᱟᱹᱞᱤ ᱵᱷᱟᱹᱞᱤ ᱠᱚᱱᱴᱮᱱᱴ ᱠᱚ ᱡᱩᱛ ᱫᱟ, ᱩᱱᱠᱩ ᱫᱚᱠᱚ ᱞᱮ ᱨᱳᱥᱴ ᱵᱟᱲᱟᱭᱮᱫ ᱠᱚᱣᱟ᱾ ᱥᱚᱵ ᱥᱚᱢᱚᱭ ᱟᱞᱮᱭᱟᱜ ᱤᱭᱟᱹ ᱛᱟᱦᱮᱱᱟ, ᱱᱚᱡᱚᱨ ᱛᱟᱦᱮᱱᱟ ᱩᱱᱠᱩ ᱤᱭᱟᱹ ᱴᱷᱮᱡ, ᱪᱷᱟᱹᱯᱨᱤ ᱴᱷᱮᱡ᱾ ᱪᱷᱟᱹᱯᱨᱤ ᱡᱮᱢᱚᱱ ᱪᱷᱟᱹᱯᱨᱤ ᱪᱷᱟᱹᱯᱨᱤ ᱵᱷᱤᱰᱤᱭᱳ ᱠᱚ ᱡᱩᱛᱟ, ᱚᱱᱠᱟ ᱜᱮᱞᱮ ᱨᱳᱥᱴ ᱠᱚ ᱛᱟᱦᱮᱱᱟ᱾ কথা কি ক্লিয়ার না ভেজাল আছে? ক্লিয়ার। ᱟᱯᱮ ᱦᱚᱸ ᱡᱩᱫᱤ ᱢᱚᱡᱽ ᱵᱷᱤᱰᱤᱭᱳ ᱯᱮ ᱡᱩᱛᱟ, ᱛᱟᱦᱚᱞᱮ ᱟᱯᱮ ᱦᱚᱸᱯᱮ ᱵᱟᱧᱪᱟᱜᱼᱟ᱾ ᱟᱨ ᱡᱩᱫᱤ ᱚᱱᱠᱟ ᱰᱷᱤᱢᱱᱤ ᱰᱷᱤᱢᱱᱤ, ᱰᱮᱠᱮ ᱦᱤᱞᱟᱹᱣ, ᱪᱩᱪᱩᱡ ᱦᱤᱞᱟᱹᱣ, ᱫᱩᱫᱩ ᱦᱤᱞᱟᱹᱣ ᱵᱷᱤᱰᱤᱭᱳ ᱯᱮ ᱡᱩᱛᱟ, ᱛᱟᱦᱚᱞᱮ ᱟᱞᱮ ᱨᱳᱥᱴ ᱨᱮᱫᱚ ᱯᱮ ᱫᱟᱵᱠᱟᱣ ᱦᱚᱪᱚᱜ ᱜᱮᱭᱟ, ᱵᱩᱡᱽ? ᱤᱧ ᱫᱚ ᱱᱚᱣᱟ ᱵᱟᱹᱧ ᱵᱩᱡᱽ ᱫᱟᱲᱮᱭᱟᱜᱼᱟ ᱡᱮ ᱩᱱᱟᱹᱜ ᱜᱟᱱ ᱠᱚᱱᱴᱮᱱᱴ ᱛᱟᱦᱮᱱ ᱛᱩᱞᱩᱡ ᱥᱩᱫᱷᱩ ᱰᱮᱠᱮ ᱦᱤᱞᱟᱹᱣ ᱠᱚᱱᱴᱮᱱᱴ ᱜᱮᱯᱮ ᱵᱟᱪᱷᱟᱣ ᱠᱮᱫᱟ ᱟᱯᱮ ᱪᱷᱟᱹᱯᱨᱤ ᱮᱝᱲᱟᱝ ᱫᱚ, ᱮᱴᱟᱜ ᱠᱚᱱᱴᱮᱱᱴ ᱵᱟᱯᱮ ᱧᱟᱢ ᱞᱮᱫᱟ? ᱩᱱᱟᱹᱜ ᱜᱮ ᱡᱩᱫᱤ ᱱᱚᱝᱠᱟ ᱰᱮᱠᱮ ᱦᱤᱞᱟᱹᱣ ᱥᱟᱱᱟᱣ ᱠᱟᱜ ᱢᱮ ᱠᱷᱟᱱ, ᱪᱟᱞᱟᱣ ᱠᱟᱛᱮ ᱯᱷᱳᱱ ᱤᱭᱟᱹ ᱨᱮ ᱤᱭᱟᱹᱜ ᱢᱮ, ᱰᱮᱠᱮ ᱚᱱᱟ ᱞᱚᱡ ᱨᱮ ᱫᱩᱲᱩᱵ ᱢᱮ, ᱛᱤᱸᱜᱩᱱ ᱢᱮ, ᱚᱱᱟ ᱛᱮᱜᱮ ᱵᱷᱟᱞᱮ ᱯᱚᱭᱥᱟᱢ ᱠᱟᱢᱟᱣᱟ, ᱵᱩᱡᱽ? ᱱᱩᱠᱩ ᱫᱚ ᱯᱟᱱᱩ ᱥᱴᱟᱨ ᱠᱷᱚᱡ ᱦᱚᱸ ᱩᱨᱫᱷᱤᱱ᱾ ᱯᱟᱱᱩ ᱥᱴᱟᱨ ᱡᱟᱹᱱᱤᱡ ᱩᱱᱟᱹᱜ ᱰᱮᱠᱮ ᱵᱟᱝ ᱠᱚ ᱦᱤᱞᱟᱹᱣ, ᱡᱮᱢᱚᱱ ᱱᱩᱠᱩ ᱠᱚ ᱦᱤᱞᱟᱹᱣ ᱛᱟᱦᱮᱱᱟ᱾ ঠিক বলেছো। ᱟᱨ ᱱᱩᱭ ᱪᱷᱟᱹᱯᱨᱤ ᱮᱝᱲᱟᱝ ᱪᱮᱫ ᱮᱢ ᱢᱮᱛᱟᱭᱟ? ᱮᱞᱵᱟᱢ ᱵᱷᱤᱰᱤᱭᱳ ᱨᱮᱢᱟ ᱤᱡ ᱮᱫ ᱜᱮ, ᱱᱚᱣᱟ ᱥᱚᱨᱴ ᱵᱷᱤᱰᱤᱭᱳ ᱨᱮ ᱦᱮᱡ ᱠᱟᱱᱟ, ᱚᱱᱟ ᱨᱮᱦᱚᱸᱭ ᱤᱡ ᱫᱟ᱾ ᱟᱨᱮ ᱵᱷᱟᱹᱭ, ᱱᱤᱛᱚᱜ ᱠᱷᱟᱹᱞᱤ ᱦᱮᱱᱟᱜ ᱟᱠᱟᱫ ᱢᱮᱭᱟ, ᱛᱚ ᱪᱟᱞᱟᱣ ᱠᱟᱛᱮ ᱰᱟᱱᱥ ᱯᱨᱮᱠᱴᱤᱥ ᱢᱮ, ᱡᱟᱛᱮ ᱵᱷᱟᱹᱞᱤ ᱵᱷᱟᱹᱞᱤᱢ ᱰᱟᱱᱥ ᱫᱟᱲᱮᱭᱟᱜ᱾ ᱥᱮ ᱫᱚ ᱚᱱᱟ ᱮᱞᱵᱟᱢ ᱡᱚᱠᱷᱚᱱᱮᱢ ᱛᱩᱫ ᱮᱫᱟ, ᱛᱚᱠᱷᱚᱱ ᱫᱚ ᱠᱷᱟᱹᱞᱤ ᱰᱮᱠᱮ ᱦᱤᱞᱟᱹᱣ, ᱪᱩᱪᱩᱡ ᱦᱤᱞᱟᱹᱣ, ᱱᱩᱱᱩ ᱦᱤᱞᱟᱹᱣ, ᱚᱱᱟ ᱠᱚᱜᱮ ᱵᱷᱤᱰᱤᱭᱳᱢ ᱡᱩᱛ ᱮᱫᱟ᱾ ᱚᱱᱟ ᱠᱚᱜᱮ ᱠᱚ ᱢᱤᱠᱥ ᱮᱫᱟ ᱟᱨ ᱥᱮᱨᱮᱧ ᱠᱚ ᱠᱷᱚᱲᱟᱜ ᱠᱟᱱᱟ᱾ ᱟᱨᱮ ᱵᱷᱟᱹᱭ, ᱡᱚᱠᱷᱚᱱ ᱟᱢ ᱫᱚᱢ ᱤᱭᱟᱹᱭᱮᱫᱟᱢ, ᱱᱤᱛᱚᱜ ᱫᱚ ᱦᱤᱨᱳᱭᱤᱱᱮᱢ ᱡᱩᱛ ᱠᱟᱱᱟ, ᱮᱞᱵᱟᱢ ᱠᱩᱭᱤᱱᱮᱢ ᱡᱩᱛ ᱠᱟᱱᱟ, ᱛᱟᱦᱚᱞᱮ ᱛᱚ ᱱᱤᱛᱚᱜ ᱫᱚ ᱟᱢᱟᱜ ᱫᱚ ᱰᱟᱱᱥ ᱪᱮᱫ ᱩᱪᱤᱛ᱾ ᱥᱮ ᱫᱚ ᱱᱚᱰᱮ ᱦᱮᱡ ᱠᱟᱛᱮ ᱦᱟᱱᱮ ᱨᱤᱞᱥ ᱮᱢ ᱡᱩᱛ ᱮᱫᱟ, ᱚᱱᱟ ᱦᱚᱸ ᱰᱮᱠᱮ ᱦᱤᱞᱟᱹᱣᱟᱜ ᱧᱟᱢᱟ᱾ ᱟᱫᱚ ᱪᱮᱫ ᱠᱚ ᱢᱮᱛᱟᱢᱟ, ᱵᱟᱯᱨᱮ ᱵᱟᱯᱨᱮ᱾ ᱪᱷᱟᱹᱯᱨᱤ ᱨᱮᱭᱟᱜ ᱫᱚ ᱟᱫᱚ ᱪᱮᱫ ᱮᱢ ᱮᱠᱥᱮᱯᱴᱚᱜ ᱠᱟᱱᱟ? ᱪᱷᱟᱹᱯᱨᱤ ᱡᱩᱫᱤ ᱱᱚᱝᱠᱟ ᱮᱞᱵᱟᱢ ᱥᱴᱟᱨ ᱠᱚ ᱡᱩᱛᱩᱜᱼᱟ, ᱛᱟᱦᱚᱞᱮ ᱟᱨ ᱫᱚ ᱪᱮᱫ ᱮᱢ ᱮᱠᱥᱯᱮᱠᱴᱚᱜ ᱠᱟᱱᱟ ᱩᱱᱠᱩ ᱴᱷᱮᱱ ᱫᱚ? ᱩᱱᱠᱩ ᱴᱷᱮᱱ ᱫᱚ ᱚᱱᱟ ᱰᱮᱠᱮ ᱦᱤᱞᱟᱹᱣ ᱜᱮᱛᱟᱢ ᱧᱟᱢ, ᱟᱨ ᱪᱮᱫ ᱮᱢ ᱧᱟᱢ? কথাটা ঠিকই বলেছেন। ᱱᱤᱛᱚᱜ ᱫᱚ ᱟᱢ ᱫᱚ ᱦᱤᱨᱳᱭᱤᱱᱮᱢ ᱡᱩᱛ ᱠᱟᱱᱟ ᱢᱤᱫᱴᱮᱱ, ᱱᱤᱛᱚᱜ ᱫᱚ ᱟᱢᱟᱜ ᱫᱚ ᱰᱟᱱᱥ ᱯᱨᱮᱠᱴᱤᱥ ᱫᱚᱨᱠᱟᱨ᱾ ᱪᱮᱫᱟᱜ ᱥᱮ ᱱᱤᱛᱚᱜ ᱫᱚ ᱮᱞᱵᱟᱢ ᱦᱟᱱᱟ ᱱᱟᱣᱟ ᱠᱚᱨᱮ ᱟᱢ ᱫᱚᱠᱚ ᱦᱚᱦᱚ ᱟᱢᱟ, ᱡᱚᱠᱷᱚᱱ ᱮᱞᱵᱟᱢ ᱥᱴᱟᱨᱮᱢ ᱡᱩᱛ ᱠᱟᱱᱟ, ᱛᱚ ᱱᱤᱛᱚᱜ ᱫᱚ ᱟᱢᱟᱜ ᱫᱚ ᱩᱪᱤᱛ ᱡᱮ ᱢᱚᱡᱽ ᱧᱚᱜ ᱰᱟᱱᱥ ᱤᱧ ᱤᱭᱟᱹᱭᱟ, ᱡᱟᱦᱟᱸᱭ ᱴᱷᱮᱡ ᱵᱷᱟᱹᱞᱤ ᱰᱟᱱᱥ ᱠᱚ ᱵᱟᱲᱟᱭᱟ ᱩᱱᱠᱩ ᱴᱷᱮᱡ ᱪᱟᱞᱟᱣ ᱠᱟᱛᱮ ᱰᱟᱱᱥ ᱤᱧ ᱪᱮᱫᱟ᱾ ᱥᱮ ᱛᱚ ᱚᱱᱟ ᱵᱟᱝ ᱠᱚᱨᱟᱣ ᱠᱟᱛᱮ ᱦᱟᱱᱮ ᱤᱱᱥᱴᱟᱜᱨᱟᱢ ᱨᱮᱢ ᱦᱮᱡ ᱟᱠᱟᱱᱟ ᱰᱮᱠᱮ ᱦᱤᱞᱟᱹᱣ ᱩᱫᱩᱜ ᱢᱟ᱾ ᱟᱫᱚ ᱪᱮᱫ ᱮᱢ ᱢᱮᱱᱟ, ᱵᱟᱯᱨᱮ ᱵᱟᱯᱨᱮ, ᱛᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜᱼᱟ ᱵᱟᱝ? ᱦᱟᱱᱟ ᱤᱭᱟᱹ ᱠᱚᱨᱮ ᱦᱚᱸ ᱚᱱᱠᱟ ᱜᱮᱢ ᱰᱟᱱᱥ ᱮᱫᱟ ᱟᱨ ᱱᱚᱰᱮ ᱦᱚᱸ᱾ ᱦᱮ ᱵᱷᱚᱜᱚᱵᱟᱱ, ᱱᱩᱭ ᱫᱚ ᱚᱠᱟ ᱥᱳᱱᱟᱜᱟᱪᱷᱤ ᱠᱷᱚᱡ ᱪᱚᱠᱚ ᱦᱟᱞᱟᱝ ᱟᱹᱜᱩ ᱟᱠᱟᱫᱮ ᱛᱮ ᱱᱚᱰᱮ ᱮᱞᱵᱟᱢ ᱨᱮᱱ ᱦᱤᱨᱳᱭᱤᱱ ᱠᱚ ᱡᱩᱛ ᱠᱟᱫᱮ, ᱚᱱᱟ ᱜᱮ ᱵᱟᱹᱧ ᱵᱩᱡᱽ ᱫᱟᱲᱮᱭᱟᱜ ᱠᱟᱱᱟ᱾ ᱵᱟᱯᱨᱮ ᱵᱟᱯᱨᱮ᱾ ছি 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 ছি᱾ ᱱᱩᱭ ᱠᱷᱚᱡ ᱫᱚ ᱵᱚᱨᱚᱝ ᱩᱱᱠᱩ ᱩᱱᱤ ᱦᱤᱡᱲᱟᱢ ᱥᱟᱵ ᱟᱹᱜᱩᱭᱮᱭᱟ ᱵᱟᱝ, ᱩᱱᱤ ᱦᱚᱸ ᱵᱚᱨᱚᱝ ᱱᱩᱭ ᱠᱷᱚᱡ ᱵᱚᱦᱩᱛ ᱵᱷᱟᱹᱞᱤ ᱮᱱᱮᱡᱼᱟ ᱚᱱᱟ ᱮᱞᱵᱟᱢ ᱵᱷᱤᱰᱤᱭᱳ ᱨᱮ᱾ ᱵᱟᱝ ᱠᱚ ᱵᱩᱡᱽ ᱫᱟᱲᱮᱭᱟᱜᱼᱟ ᱡᱮ ᱱᱩᱭ ᱫᱚ ᱦᱤᱡᱲᱟ ᱠᱟᱱᱟᱭ ᱢᱮᱱᱛᱮ᱾ ᱩᱱᱤ ᱜᱮ ᱟᱨᱚ ᱧᱮᱞᱮᱢ ᱰᱟᱱᱥ ᱥᱴᱟᱨ ᱮ ᱡᱩᱛ ᱮᱱ ᱜᱮ, ᱟᱭ ᱢᱤᱱ ᱮᱞᱵᱟᱢ ᱥᱴᱟᱨ ᱮ ᱡᱩᱛ ᱮᱱ ᱜᱮ᱾ ᱩᱱᱤ ᱫᱚ ᱵᱷᱟᱹᱞᱤ ᱰᱟᱱᱥ ᱠᱷᱟᱡ ᱫᱚ ᱡᱩᱛᱩᱜ ᱜᱮᱭᱟ ᱛᱚ, ᱟᱨ ᱟᱢ ᱫᱚ ᱠᱷᱟᱹᱞᱤ ᱰᱮᱠᱮ ᱜᱮᱢ ᱦᱤᱞᱟᱹᱣᱟ, ᱚᱱᱟ ᱛᱮᱜᱮ ᱠᱚᱠᱷᱚᱱᱳ ᱤᱭᱟᱹᱢ ᱡᱩᱛᱩᱜᱼᱟ, ᱥᱴᱟᱨ ᱮᱢ ᱡᱩᱛᱩᱜᱼᱟ? ᱱᱩᱭ ᱰᱷᱮᱢᱱᱤ ᱪᱤᱠᱟᱛᱮ ᱡᱩᱛ ᱠᱟᱱ ᱥᱴᱟᱨ? ᱯᱷᱟᱡᱽᱞᱟᱢᱳ ᱨᱮᱭᱟᱜ ᱦᱚᱸ ᱢᱤᱫᱴᱮᱱ ᱞᱤᱢᱤᱴ ᱛᱟᱦᱮᱱᱟ, ᱟᱨ ᱱᱩᱭ ᱮᱝᱲᱟᱝ ᱡᱚᱛᱚ ᱞᱤᱢᱤᱴ ᱮ ᱛᱟᱵ ᱪᱟᱵᱟᱣ ᱠᱟᱫᱟ᱾ ᱵᱟᱯᱨᱮ ᱵᱟᱯᱨᱮ, ᱪᱮᱫ ᱤᱧ ᱢᱮᱱᱟ, ᱤᱧ ᱫᱚ ᱵᱚᱞᱟᱨ ᱵᱷᱟᱥᱟ ᱵᱟᱹᱧ ᱧᱟᱢ ᱛᱟᱦᱮᱱᱟ᱾ ᱱᱚᱝᱠᱟᱱ ᱰᱷᱮᱢᱱᱤ ᱠᱚᱫᱚ ᱪᱟᱜ ᱪᱚᱠᱚ ᱮᱞᱵᱟᱢ ᱫᱚᱠᱚ ᱡᱩᱛ ᱦᱚᱪᱚ ᱠᱚ, ᱚᱱᱟ ᱜᱮ ᱵᱟᱹᱧ ᱵᱩᱡᱽ ᱫᱟᱲᱮᱭᱟᱜᱼᱟ᱾ ᱟᱫᱚ ᱫᱤᱥᱚᱢ ᱨᱮᱱ ᱠᱩᱲᱤ ᱵᱟᱹᱱᱩᱜ ᱠᱟᱜ ᱠᱚᱣᱟ? ᱡᱟᱦᱟᱸᱭ ᱵᱟᱨᱭᱟ ᱯᱮᱭᱟ ᱡᱩᱛ ᱫᱚ ᱩᱱᱤ ᱜᱮ ᱟᱨᱚ ᱡᱩᱛ ᱦᱚᱪᱚᱭᱟ, ᱡᱟᱦᱟᱸᱭ ᱵᱷᱟᱹᱞᱤ ᱠᱚᱨᱟᱣ ᱫᱚ ᱩᱱᱤ ᱜᱮ ᱠᱚᱨᱟᱣ ᱦᱚᱪᱚᱭᱟ᱾ ᱟᱨ ᱡᱟᱦᱟᱸᱭ ᱮᱞᱵᱟᱢ ᱯᱮ ᱡᱩᱛ ᱫᱟ, ᱩᱱᱠᱩᱧ ᱢᱮᱛᱟ ᱯᱮ ᱠᱟᱱᱟ, ᱟᱫᱚ ᱮᱴᱟᱜ ᱦᱤᱨᱳᱭᱤᱱ ᱫᱚ ᱵᱟᱯᱮ ᱧᱟᱢᱮᱫ ᱠᱚᱣᱟ? ᱱᱩᱭ ᱰᱷᱤᱢᱱᱤ ᱯᱮ ᱧᱟᱢ ᱟᱠᱟᱫᱮᱭᱟ ᱮᱠᱫᱚᱢ᱾ ᱥᱚᱵ ᱥᱚᱢᱚᱭ ᱩᱱᱤ ᱜᱮ ᱡᱟᱦᱟᱱᱟᱜ ᱵᱷᱤᱰᱤᱭᱳ ᱨᱮᱜᱮ ᱩᱱᱤ ᱜᱮ ᱠᱷᱟᱹᱞᱤ ᱰᱮᱠᱮ ᱦᱤᱞᱟᱹᱣ ᱫᱟ, ᱚᱱᱟ ᱜᱮ ᱟᱯᱮ ᱫᱚ ᱵᱷᱟᱹᱞᱤ ᱯᱮ ᱢᱮᱛᱟᱜ ᱠᱟᱱᱟ ᱠᱤ? ᱟᱨ ᱫᱤᱥᱚᱢ ᱨᱮ ᱠᱩᱲᱤ ᱵᱟᱹᱱᱩᱜ ᱠᱟᱜ ᱠᱚᱣᱟ ᱱᱩᱭ ᱠᱷᱚᱡ ᱵᱷᱟᱹᱞᱤ ᱵᱷᱟᱹᱞᱤ, ᱵᱷᱟᱹᱞᱤ ᱮᱱᱮᱡ ᱵᱟᱹᱞᱤ? ᱥᱮ ᱱᱩᱭ ᱜᱮ ᱟᱯᱮ ᱫᱚ ᱚᱱᱟ ᱰᱮᱠᱮ ᱦᱤᱞᱟᱹᱣ ᱜᱮ ᱵᱷᱟᱹᱞᱤ ᱰᱟᱱᱥ ᱯᱮ ᱢᱮᱛᱟᱜ ᱠᱟᱱ? ᱡᱩᱫᱤ ᱰᱟᱱᱥᱟᱨ ᱵᱟᱯᱮ ᱧᱟᱢᱮᱫ ᱠᱚᱣᱟ, ᱛᱟᱦᱚᱞᱮ ᱩᱱᱠᱩ ᱯᱟᱱᱩ ᱵᱷᱤᱰᱤᱭᱳ ᱨᱮᱱ ᱟᱹᱜᱩ ᱠᱚᱯᱮ, ᱩᱱᱠᱩ ᱵᱚᱨᱚᱝ ᱱᱩᱭ ᱠᱷᱚᱡ ᱵᱷᱟᱹᱞᱤ ᱠᱚ ᱰᱟᱱᱥ ᱫᱟᱲᱮᱭᱟᱜᱼᱟ᱾ ᱵᱩᱡᱽ, ᱰᱮᱠᱮ ᱤᱭᱟᱹ ᱠᱟᱛᱮ, ᱦᱚᱴᱟᱜ ᱠᱟᱛᱮ ᱩᱱᱠᱩ ᱠᱚ ᱰᱟᱱᱥᱟ᱾ ᱟᱢ ᱦᱚᱸ ᱡᱩᱫᱤ ᱥᱟᱱᱟ ᱢᱮᱭᱟ, ᱞᱚᱡ ᱠᱷᱟᱹᱞᱤ ᱛᱤᱸᱜᱩᱣᱟᱭ ᱢᱮ ᱦᱟᱸᱜ, ᱚᱱᱟ ᱨᱮᱜᱮ ᱟᱡ ᱰᱮᱠᱮ ᱜᱮ ᱦᱤᱞᱟᱹᱣ ᱦᱤᱞᱟᱹᱣ ᱛᱮ ᱟᱢᱟᱜ ᱫᱟᱜ ᱜᱮ ᱛᱩᱫ ᱦᱚᱪᱚᱭ ᱛᱟᱢᱟᱭ᱾ ᱵᱩᱡᱽ, ᱮᱱᱦᱚᱸ ᱱᱩᱭ ᱰᱷᱤᱢᱱᱤ ᱫᱚ ᱟᱞᱚᱯᱮ ᱤᱭᱟᱹᱭᱮᱭᱟ᱾ ᱵᱟᱯᱨᱮ, ᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜ ᱛᱟᱭᱟ᱾ ᱢᱟᱱᱮ ᱪᱮᱫ ᱮᱢ ᱢᱮᱱᱟ ᱵᱷᱟᱹᱭ, ᱪᱮᱫ ᱞᱮᱠᱟ ᱦᱚᱲ ᱥᱟᱢᱟᱝ ᱨᱮ ᱱᱤᱛᱚᱜ ᱫᱚ ᱦᱤᱨᱳᱭᱤᱱᱮᱢ ᱡᱩᱛ ᱠᱟᱱᱟ ᱡᱮ ᱵᱷᱚᱡᱽ ᱵᱷᱚᱡᱽ ᱤᱧ ᱰᱟᱱᱥᱟ, ᱥᱮ ᱫᱚ ᱵᱟᱝ ᱚᱱᱟ ᱥᱴᱮᱡᱽ ᱨᱮ ᱡᱚᱠᱷᱚᱱ ᱠᱚ ᱦᱚᱦᱚᱣᱟᱭ ᱠᱟᱱᱟ ᱛᱚᱠᱷᱚᱱ ᱱᱩᱱᱩ ᱨᱮ ᱫᱟᱜ ᱮ ᱫᱩᱞ ᱡᱚᱱᱟᱜ ᱠᱟᱱᱟ, ᱰᱮᱠᱮᱭ ᱦᱤᱞᱟᱹᱣ ᱫᱟ, ᱤᱭᱟᱹᱭ ᱦᱤᱞᱟᱹᱣ ᱫᱟ, ᱢᱟᱱᱮ ᱪᱮᱫ ᱮᱢ ᱢᱮᱱᱟ, ᱱᱩᱭ ᱫᱚ ᱱᱤᱨᱞᱚᱡᱽᱡᱚ, ᱱᱩᱭ ᱫᱚ ᱯᱟᱠᱠᱟ ᱪᱮᱫ ᱮᱢ ᱢᱮᱱᱟ, ᱥᱚᱱᱟᱜᱟᱪᱷᱤ ᱠᱷᱚᱡ ᱠᱚ ᱤᱭᱟᱹ ᱟᱹᱜᱩ, ᱨᱟᱠᱟᱵ ᱟᱹᱜᱩ ᱠᱟᱫᱮᱭᱟ᱾ ᱵᱟᱠᱷᱟᱡ ᱱᱚᱝᱠᱟᱱ ᱰᱷᱮᱝᱱᱟ ᱢᱟ ᱫᱚ ᱚᱠᱚᱭ ᱠᱚᱨᱟᱣ ᱜᱮ? ᱢᱤᱫᱴᱮᱡ ᱦᱚᱲ ᱡᱩᱫᱤ ᱯᱚᱯᱩᱞᱟᱨᱚᱜᱼᱟᱭ, ᱛᱟᱦᱚᱞᱮ ᱱᱚᱝᱠᱟ ᱰᱷᱮᱝᱱᱟ ᱢᱟᱭ ᱠᱚᱨᱟᱣᱟ? ᱱᱟ᱾ ᱛᱚ ᱡᱟᱭᱦᱳᱠ, ᱱᱩᱭ ᱰᱷᱤᱢᱱᱤ ᱛᱤᱱᱟᱹᱜ ᱮᱢ ᱨᱳᱥᱴᱮᱭᱟ, ᱤᱧᱟᱹᱜ ᱜᱮ ᱞᱟᱡᱟᱣ ᱥᱚᱨᱚᱢ ᱵᱟᱹᱱᱩᱜᱼᱟ᱾ ᱛᱤᱱᱟᱹᱜ ᱵᱷᱤᱰᱤᱭᱳ ᱨᱮ ᱢᱮᱛᱟᱭ ᱩᱱᱟᱹᱜ ᱩᱱᱤ ᱩᱢᱛᱟᱹᱜ ᱛᱟᱦᱮᱱᱟ᱾ ᱛᱚ ᱡᱟᱭᱦᱳᱠ, ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱠᱩᱥᱤᱭᱟᱜᱼᱟ ᱛᱚ ᱢᱤᱫᱴᱮᱡ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱛ ᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱚ ᱞᱟᱦᱟ ᱨᱮ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ, ᱛᱚᱛᱚᱠᱷᱚᱱ ᱞᱟᱹᱜᱤᱫ ᱴᱟᱴᱟ᱾